ᱦᱮᱞᱳ᱾ ᱦᱮᱞᱳ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱪᱪᱷᱟ, ᱤᱧ ᱫᱚ ᱨᱚᱵᱤ ᱞᱳᱪᱚᱱ ᱥᱚᱨᱮᱱᱤᱧ ᱢᱮᱱᱮᱫᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱚᱠᱟ ᱠᱷᱚᱱᱟᱜ ᱵᱮᱱ ᱞᱟᱹᱭᱫᱟ? ᱤᱧᱟᱹᱜ ᱟᱛᱳ ᱫᱚ ᱦᱩᱭᱩᱜ ᱠᱟᱱᱟ ᱯᱮᱠᱟᱨᱤᱜᱚᱲᱟ, ᱯᱩᱨᱩᱞᱤᱭᱟᱹ ᱡᱮᱞᱟ ᱨᱮᱭᱟᱜ ᱯᱩᱧᱪᱟᱹ ᱛᱷᱟᱱᱟ ᱠᱷᱚᱱ᱾ ᱟᱪᱪᱷᱟ, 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 ᱟᱪᱪᱷᱟ᱾ ᱦᱮᱸ, ᱪᱮᱫ ᱠᱷᱚᱵᱚᱨ ᱵᱮᱱ ᱞᱟᱹᱭᱮᱫᱼᱟ? ᱟᱫᱚ ᱜᱚᱢᱠᱮ, ᱤᱧ ᱦᱚᱸᱜᱼᱚᱭ ᱵᱷᱚᱭᱮᱥ ᱚᱯᱷ ᱠᱷᱮᱨᱣᱟᱞ ᱪᱮᱱᱮᱞ ᱨᱮ ᱟᱹᱰᱤᱜᱟᱱ ᱱᱚᱝᱠᱟ ᱠᱷᱚᱵᱚᱨ ᱠᱚᱞᱤᱧ ᱟᱸᱡᱚᱢ ᱠᱟᱜᱼᱟ, ᱵᱟ ᱢᱟᱡᱷᱮ ᱢᱚᱫᱽᱫᱷᱮ ᱞᱤᱧ ᱧᱮᱞᱟ᱾ ᱟᱫᱚ ᱚᱱᱟ ᱞᱮᱠᱟᱛᱮ ᱟᱹᱞᱤᱧ ᱦᱚᱸ ᱵᱟᱰᱟᱭ ᱦᱚᱪᱚᱭᱮᱫ ᱥᱟᱱᱟᱭᱮᱫ ᱞᱤᱧᱟᱹ᱾ ᱦᱳᱭ᱾ ᱟᱹᱞᱤᱧ ᱨᱚᱵᱤ ᱞᱳᱪᱚᱱ ᱥᱚᱨᱮᱱ, ᱟᱹᱞᱤᱧᱤᱡ ᱦᱤᱞᱤᱭᱟᱜ ᱧᱩᱛᱩᱢ ᱦᱩᱭᱩᱜ ᱠᱟᱱ ᱛᱟᱭᱟ ᱥᱩᱵᱤᱛᱟ ᱥᱚᱨᱮᱱ᱾ ᱟᱪᱪᱷᱟ, ᱟᱪᱪᱷᱟ᱾ ᱟᱫᱚ ᱱᱚᱣᱟ ᱠᱷᱟᱹᱛᱤᱨ ᱜᱮ ᱟᱵᱮᱱ ᱞᱤᱧ ᱵᱟᱰᱟᱭ ᱦᱚᱪᱚᱭᱮᱫ ᱵᱮᱱᱟ, ᱤᱧ 2 ᱪᱟᱸᱫᱚ ᱜᱟᱱ ᱢᱟᱲᱟᱝ ᱠᱷᱚᱱ ᱟᱡᱟᱨ ᱨᱮ ᱯᱟᱲᱟᱣ ᱟᱠᱟᱱᱟᱭ᱾ ᱟᱫᱚ ᱟᱡᱟᱨ ᱨᱮ ᱡᱟᱦᱟᱸᱭ ᱯᱟᱲᱟᱣ ᱟᱠᱟᱱᱟ, ᱰᱟᱠᱛᱟᱨ ᱠᱚ ᱴᱷᱮᱱ ᱧᱮᱞ ᱧᱮᱯᱮᱞ ᱪᱟᱞᱟᱣ ᱛᱩᱞᱩᱡ ᱡᱟᱦᱟᱸᱭ ᱜᱟᱭᱱᱳ ᱨᱤᱱᱤᱡ ᱢᱤᱫᱴᱮᱱ ᱰᱟᱠᱛᱟᱨ ᱧᱮᱞᱮ ᱠᱟᱱᱟ᱾ ᱦᱳᱭ᱾ ᱩᱱᱤ ᱰᱟᱠᱛᱟᱨᱤ ᱡᱟᱦᱟᱸ ᱨᱤᱯᱳᱨᱴ ᱠᱚᱭ ᱚᱞ ᱞᱮᱫ ᱛᱟᱦᱮᱱᱟ, ᱨᱤᱯᱳᱨᱴ ᱚᱱᱩᱡᱟᱭᱤ ᱫᱚ ᱯᱮᱭᱟ ᱜᱚᱴᱟᱝ ᱢᱟᱨᱟᱝ ᱢᱟᱨᱟᱝ ᱥᱚᱢᱚᱥᱥᱟ ᱞᱟᱹᱭ ᱟᱞᱮ ᱠᱟᱱᱟ ᱡᱮ ᱱᱚᱣᱟ ᱠᱚ ᱫᱚ ᱴᱨᱤᱴᱢᱮᱱᱴ ᱛᱮ ᱦᱩᱭᱩᱜᱼᱟ᱾ ᱯᱳᱭᱞᱳ ᱫᱚ ᱦᱩᱭᱩᱜ ᱠᱟᱱᱟ ᱩᱱᱤᱭᱟᱜ ᱦᱚᱲᱢᱚ ᱨᱮ ᱢᱟᱭᱟᱝ ᱟᱹᱰᱤ ᱜᱮ ᱥᱚᱨᱴ ᱢᱮᱱᱟᱜᱼᱟ᱾ ᱟᱪᱪᱷᱟ᱾ ᱰᱟᱠᱛᱟᱨᱤ ᱨᱤᱯᱳᱨᱴ ᱮ ᱞᱟᱹᱭ ᱠᱮᱫᱟ ᱡᱮ 4 ᱤᱭᱩᱱᱤᱴ ᱢᱟᱭᱟᱝ ᱞᱟᱹᱠᱛᱤᱜ ᱠᱟᱱᱟ᱾ ᱟᱪᱪᱷᱟ, ᱟᱪᱪᱷᱟ᱾ 4 ᱤᱭᱩᱱᱤᱴ ᱢᱟᱭᱟᱝ ᱵᱟᱝ ᱢᱮᱱᱮᱡᱽ ᱞᱮᱱᱠᱷᱟᱱ ᱩᱱᱤᱭᱟᱜ ᱢᱤᱫᱴᱮᱱ ᱚᱯᱟᱨᱮᱥᱚᱱ ᱢᱮᱱᱟᱜᱼᱟ, ᱡᱟᱦᱟᱸ ᱫᱚ ᱛᱤᱨᱞᱟᱹ ᱠᱚᱣᱟᱜ ᱡᱟᱦᱟᱸ ᱡᱚᱨᱟᱭᱩ ᱚᱯᱟᱨᱮᱥᱚᱱ ᱠᱚ ᱢᱮᱛᱟᱜ ᱠᱟᱱᱟ᱾ ᱟᱪᱪᱷᱟ᱾ ᱚᱱᱟ ᱫᱚ ᱢᱮᱱᱫᱟᱭ ᱟᱹᱰᱤ ᱠᱨᱤᱴᱤᱠᱟᱞ ᱚᱯᱟᱨᱮᱥᱚᱱ ᱦᱩᱭᱩᱜᱼᱟ᱾ ᱟᱪᱪᱷᱟ᱾ ᱟᱹᱰᱤ ᱨᱚᱠᱚᱢ ᱚᱯᱟᱨᱮᱥᱚᱱ ᱦᱩᱭᱩᱜᱼᱟ, ᱚᱱᱟ ᱠᱚ ᱢᱩᱫᱽᱨᱮ ᱱᱚᱣᱟ ᱫᱚ ᱠᱨᱤᱴᱤᱠᱟᱞ ᱚᱯᱟᱨᱮᱥᱚᱱ ᱦᱩᱭᱩᱜᱼᱟ᱾ ᱟᱫᱚ ᱚᱱᱟ ᱞᱟᱹᱜᱤᱫ ᱛᱮ 4 ᱤᱭᱩᱱᱤᱴ ᱢᱟᱭᱟᱝ ᱨᱮ ᱱᱤᱛᱚᱜ ᱩᱱᱤ ᱯᱩᱨᱟᱹ ᱥᱚᱨᱴ ᱢᱮᱱᱟᱭᱟ᱾ ᱚᱱᱟ 4 ᱤᱭᱩᱱᱤᱴ ᱢᱟᱭᱟᱝ ᱢᱮᱱᱮᱡᱽ ᱞᱮᱱᱠᱷᱟᱱ ᱫᱚ ᱦᱮᱸ᱾ ᱚᱱᱟ ᱚᱯᱟᱨᱮᱥᱚᱱ ᱜᱟᱱᱚᱜᱼᱟ᱾ ᱟᱪᱪᱷᱟ, ᱟᱪᱪᱷᱟ᱾ 3 ᱱᱚᱢᱵᱚᱨ ᱨᱤᱯᱳᱨᱴ ᱫᱚ ᱦᱩᱭᱩᱜ ᱠᱟᱱᱟ ᱩᱱᱤᱭᱟᱜ ᱠᱤᱰᱱᱤ ᱨᱮᱭᱟᱜ ᱨᱤᱭᱮᱠᱥᱚᱱ ᱦᱩᱭ ᱠᱟᱱᱟ, ᱵᱟᱱᱟᱨ ᱵᱚᱛᱷ ᱠᱤᱰᱱᱤ ᱨᱮᱭᱟᱜ᱾ ᱟᱪᱪᱷᱟ, ᱟᱪᱪᱷᱟ᱾ ᱟᱫᱚ ᱰᱟᱠᱛᱟᱨ ᱵᱟᱹᱵᱩᱣᱟᱜ ᱞᱟᱹᱭ ᱚᱱᱩᱥᱟᱨ ᱛᱮ ᱩᱱᱤᱭᱟᱜ ᱦᱚᱲᱢᱚ ᱨᱮ ᱢᱟᱭᱟᱝ 4 ᱤᱭᱩᱱᱤᱴ ᱮᱢ ᱞᱮᱱᱠᱷᱟᱱ ᱚᱱᱟ ᱦᱚᱸ ᱵᱮᱥᱚᱜᱼᱟ, ᱥᱮ ᱥᱚᱢᱵᱷᱚᱵᱚᱜᱼᱟ᱾ ᱟᱪᱪᱷᱟ, ᱟᱪᱪᱷᱟ᱾ ᱟᱫᱚ ᱜᱚᱢᱠᱮ, ᱛᱮᱦᱮᱧ ᱡᱟᱦᱟᱸ ᱞᱮᱠᱟᱛᱮ ᱟᱹᱰᱤ ᱠᱚᱥᱴᱚ ᱠᱟᱛᱮ ᱨᱮᱦᱚᱸ 2 ᱤᱭᱩᱱᱤᱴ ᱢᱟᱭᱟᱝ ᱫᱚᱞᱮ ᱧᱟᱢ ᱦᱩᱭ ᱥᱟᱹᱛ ᱠᱟᱜᱼᱟ, ᱟᱨ 2 ᱤᱭᱩᱱᱤᱴ ᱢᱟᱭᱟᱝ ᱟᱹᱰᱤ ᱞᱚᱜᱚᱱ ᱜᱮ ᱚᱱᱟ ᱡᱟᱹᱨᱩᱲ ᱠᱟᱱᱟ ᱪᱮᱫ᱾ ᱟᱪᱪᱷᱟ, ᱟᱪᱪᱷᱟ᱾ ᱟᱫᱚ ᱟᱹᱰᱤ ᱟᱹᱰᱤ ᱡᱟᱭᱜᱟ ᱨᱮ ᱚᱱᱟ ᱥᱚᱱᱫᱷᱟᱱ ᱥᱚᱱᱫᱷᱟᱱ ᱛᱮ ᱵᱤᱵᱷᱤᱱᱱᱚ ᱥᱚᱝᱜᱚᱴᱷᱚᱱ ᱨᱮ ᱵᱟᱲᱟᱭ ᱦᱚᱪᱚ ᱠᱟᱛᱮ ᱦᱚᱸ ᱚᱱᱟ ᱢᱟᱭᱟᱝ ᱫᱚ ᱵᱟᱞᱮ ᱧᱟᱢ ᱫᱟᱲᱮᱭᱟᱜ ᱠᱟᱱᱟ᱾ ᱢᱟᱭᱟᱝ ᱨᱮᱭᱟᱜ ᱜᱨᱩᱯ ᱫᱚ ᱦᱩᱭᱩᱜ ᱠᱟᱱᱟ AB positive. ᱪᱮᱫ ᱞᱟᱹᱭ ᱵᱮᱱ ᱡᱩᱛ ᱛᱮ? AB positive. AB positive, ᱟᱪᱪᱷᱟ᱾ AB positive. ᱟᱪᱪᱷᱟ᱾ ᱟᱫᱚ ᱜᱚᱢᱠᱮ, ᱱᱚᱣᱟ ᱟᱹᱰᱤ ᱜᱟᱱ ᱵᱞᱟᱰ ᱵᱮᱝᱠ ᱨᱮ ᱡᱳᱜᱟᱡᱳᱜᱽ ᱠᱟᱛᱮ ᱧᱮᱞ ᱦᱩᱭᱩᱜ ᱠᱟᱱᱟ ᱡᱮ AB positive ᱨᱮᱭᱟᱜ ᱵᱞᱟᱰ ᱫᱚ ᱟᱞᱮᱭᱟᱜ ᱵᱞᱟᱰ ᱵᱮᱝᱠ ᱨᱮ ᱢᱚᱡᱩᱫ ᱵᱟᱹᱱᱩᱜᱼᱟ, ᱚᱱᱟ ᱠᱟᱨᱚᱱ ᱛᱮ ᱵᱟᱞᱮ ᱮᱢ ᱫᱟᱲᱮᱭᱟᱜ ᱠᱟᱱᱟ᱾ AB positive blood group ᱨᱮᱱ ᱡᱟᱦᱟᱸᱭ ᱰᱳᱱᱟᱨ ᱡᱩᱫᱤ ᱢᱮᱱᱟᱜ ᱠᱚ ᱠᱷᱟᱱ, ᱩᱱᱠᱩ ᱯᱮ ᱟᱹᱜᱩ ᱞᱮᱠᱚ ᱠᱷᱟᱱ ᱫᱚ ᱱᱚᱣᱟ ᱵᱞᱟᱰ ᱯᱮ ᱧᱟᱢ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱱᱤᱛᱚᱜ ᱥᱚᱢᱚᱥᱥᱟ ᱫᱚ ᱟᱞᱮ ᱱᱚᱣᱟ ᱞᱮ ᱛᱤᱸᱜᱩ ᱠᱟᱱᱟ, ᱛᱮᱦᱮᱧ AB positive blood donor ᱡᱩᱫᱤ ᱞᱮ ᱧᱟᱢ ᱠᱚᱣᱟ, ᱮᱸᱰᱮᱠᱷᱟᱱ ᱫᱚ ᱨᱩᱜᱤ ᱞᱮ ᱮᱢ ᱫᱟᱲᱮᱭᱟᱭᱟ, ᱠᱷᱟᱱ ᱴᱨᱤᱴᱢᱮᱱᱴ ᱪᱟᱞᱟᱣ ᱫᱟᱲᱮᱭᱟᱜᱼᱟ, ᱱᱚᱪᱮᱛ ᱴᱨᱤᱴᱢᱮᱱᱴ ᱵᱟᱝ ᱦᱩᱭᱩᱜᱼᱟ᱾ ᱟᱪᱪᱷᱟ, ᱟᱪᱪᱷᱟ᱾ ᱟᱞᱮ ᱨᱮᱱ ᱯᱮᱥᱮᱱᱴ ᱫᱚ ᱱᱤᱛ ᱦᱟᱹᱵᱤᱡ ᱛᱮ ᱵᱟᱸᱠᱩᱲᱟ ᱥᱚᱦᱚᱨ ᱨᱮᱜᱮ ᱢᱟᱫᱷᱚᱵ ᱨᱩᱢᱟ ᱱᱟᱨᱥᱤᱝ ᱦᱳᱢ ᱨᱮ ᱢᱮᱱᱟᱭᱟ᱾ ᱟᱪᱪᱷᱟ᱾ ᱟᱫᱚ ᱟᱹᱞᱤᱧᱟᱜ ᱢᱮᱱ ᱟᱨ ᱱᱮᱦᱚᱨ ᱫᱚ ᱱᱚᱣᱟ ᱫᱤᱥᱚᱢ ᱦᱚᱲ ᱴᱷᱮᱱ, ᱛᱮᱦᱮᱧ AB positive blood group ᱨᱮᱱ ᱡᱟᱦᱟᱸᱭ ᱠᱚ ᱚᱱᱠᱟᱱ ᱫᱚᱭᱟᱞᱩ ᱦᱚᱲ ᱢᱮᱱᱟᱜ ᱠᱚ ᱠᱷᱟᱱ, ᱱᱚᱣᱟ AB positive ᱢᱟᱭᱟᱝ ᱮᱢ ᱠᱟᱛᱮ ᱠᱚ ᱜᱚᱲᱚ ᱞᱮᱱᱠᱷᱟᱱ ᱟᱹᱰᱤ ᱵᱩᱜᱤ ᱠᱚᱜᱼᱟ᱾ ᱟᱪᱪᱷᱟ, ᱟᱪᱪᱷᱟ᱾ ᱟᱪᱪᱷᱟ, ᱟᱵᱮᱱᱟᱜ ᱢᱮᱱ ᱫᱚ ᱪᱮᱫ? ᱱᱚᱣᱟ ᱟᱹᱞᱤᱧᱟᱜ ᱪᱮᱱᱮᱞ ᱨᱮ ᱟᱵᱮᱱᱟᱜ ᱫᱩᱠ ᱠᱟᱛᱷᱟ ᱫᱤᱥᱚᱢ ᱦᱚᱲ ᱴᱷᱮᱱ ᱞᱤᱧ ᱥᱟᱢᱟᱝᱟ ᱥᱮ ᱪᱮᱫ? ᱦᱳᱭ, ᱦᱳᱭ, ᱟᱹᱞᱤᱧᱟᱜ ᱢᱮᱱ ᱫᱚ ᱱᱚᱣᱟ, ᱟᱹᱞᱤᱧᱟᱜ ᱦᱚᱸᱜᱼᱚᱭ ᱡᱟᱦᱟᱸ ᱫᱩᱠ ᱠᱟᱛᱷᱟ, ᱱᱚᱣᱟ ᱠᱟᱛᱷᱟ ᱟᱵᱮᱱᱟᱜ ᱪᱮᱱᱮᱞ ᱛᱟᱞᱟᱛᱮ ᱫᱤᱥᱚᱢ ᱦᱚᱲ ᱡᱩᱫᱤ ᱠᱚ ᱵᱟᱰᱟᱭ ᱫᱟᱲᱮᱭᱟᱜᱼᱟ ᱮᱵᱚᱝ ᱡᱩᱫᱤ ᱚᱱᱟ ᱜᱚᱲᱚ ᱞᱟᱹᱜᱤᱫ ᱠᱚ ᱞᱟᱦᱟ ᱦᱤᱡᱩᱜᱼᱟ, ᱮᱸᱰᱮᱠᱷᱟᱱ ᱫᱚ ᱟᱹᱰᱤ ᱵᱮᱥ ᱠᱚᱜᱼᱟ᱾ ᱟᱹᱞᱤᱧ ᱞᱤᱧ ᱟᱥᱚᱜᱼᱟ, ᱟᱹᱰᱤᱜᱟᱱ ᱟᱵᱚᱨᱮᱱ ᱫᱤᱥᱚᱢ ᱦᱚᱲ ᱢᱮᱱᱟᱜ ᱠᱚᱣᱟ, ᱵᱤᱵᱷᱤᱱᱱᱚ ᱵᱞᱟᱰ ᱜᱨᱩᱯ ᱨᱮᱱ ᱦᱚᱲ, ᱚᱱᱟ ᱠᱚ ᱢᱩᱫᱽᱨᱮ AB positive blood group ᱨᱮᱱ ᱦᱚᱲ ᱚᱵᱚᱥᱥᱳᱭ ᱢᱮᱱᱟᱜ ᱠᱚᱜᱮᱭᱟ᱾ ᱟᱫᱚ ᱱᱚᱣᱟ ᱠᱚ ᱜᱚᱲᱚ ᱞᱮᱱᱠᱷᱟᱱ ᱟᱹᱰᱤ ᱵᱷᱟᱜᱮ ᱠᱚᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱯᱮᱥᱮᱱᱴᱟᱜ ᱧᱩᱛᱩᱢ ᱠᱟᱹᱴᱤᱡ ᱵᱮᱱ ᱞᱟᱹᱭᱟ ᱥᱮ? ᱯᱮᱥᱮᱱᱴᱟᱜ ᱧᱩᱛᱩᱢ ᱫᱚ ᱦᱩᱭᱩᱜ ᱠᱟᱱᱟ ᱥᱩᱵᱤᱛᱟ ᱥᱚᱨᱮᱱ᱾ ᱥᱚᱵᱤᱛᱟ ᱥᱚᱨᱮᱱ᱾ ᱦᱮᱸ, ᱥᱩᱵᱤᱛᱟ ᱥᱚᱨᱮᱱ, ᱮᱡᱽ ᱫᱚ ᱦᱩᱭᱩᱜ ᱠᱟᱱ ᱛᱟᱭᱟ 48᱾ ᱟᱪᱪᱷᱟ, ᱟᱪᱪᱷᱟ᱾ ᱟᱪᱪᱷᱟ, ᱟᱵᱮᱱ ᱡᱟᱦᱟᱸᱭ ᱫᱚᱭᱟᱞᱩ ᱵᱮᱠᱛᱤ ᱡᱩᱫᱤ ᱟᱵᱮᱱ ᱱᱩᱭ ᱯᱮᱥᱮᱱᱴ ᱞᱟᱹᱜᱤᱫ ᱵᱞᱟᱰ ᱰᱳᱱᱮᱴ ᱞᱟᱹᱜᱤᱫ ᱠᱚ ᱜᱚᱲᱚᱜᱼᱟ, ᱮᱸᱰᱮᱠᱷᱟᱱ ᱩᱱᱠᱩ ᱞᱟᱹᱜᱤᱫ ᱟᱵᱮᱱ ᱪᱮᱫ ᱚᱱᱠᱟᱱᱟᱜ ᱵᱮᱱ ᱪᱤᱱᱛᱟᱹ ᱵᱷᱟᱵᱽᱱᱟ ᱟᱠᱟᱫᱟ? ᱟᱹᱞᱤᱧᱟᱜ ᱵᱷᱟᱵᱽᱱᱟ ᱪᱤᱱᱛᱟᱹ ᱫᱚ ᱱᱚᱣᱟ ᱜᱮ ᱢᱮᱱᱟᱜᱼᱟ, ᱡᱟᱦᱟᱸ ᱠᱷᱚᱱ ᱜᱮ ᱟᱨ ᱪᱮᱫ, ᱟᱪᱪᱷᱟ᱾ ᱡᱟᱦᱟᱸ ᱠᱷᱚᱱ ᱜᱮ ᱵᱞᱟᱰ ᱰᱳᱱᱟᱨ ᱡᱩᱫᱤ ᱚᱱᱠᱟ ᱥᱚᱱᱫᱷᱟᱱ ᱧᱟᱢᱚᱜᱚᱜᱼᱟ, AB positive blood group ᱨᱮᱱ ᱰᱳᱱᱟᱨ ᱡᱩᱫᱤ ᱥᱚᱱᱫᱷᱟᱱ ᱧᱟᱢᱚᱜᱼᱟ, ᱮᱱᱛᱮᱫ ᱵᱟᱸᱠᱩᱲᱟ ᱦᱩᱭᱩᱜ, ᱢᱮᱫᱤᱱᱯᱩᱨ ᱦᱩᱭᱩᱜ, ᱯᱩᱨᱩᱞᱤᱭᱟᱹ ᱦᱩᱭᱩᱜ ᱵᱟ ᱵᱤᱨᱵᱷᱩᱢ ᱦᱩᱭᱩᱜ, ᱦᱮᱸ᱾ ᱡᱟᱦᱟᱸ ᱨᱮᱜᱮ ᱦᱩᱭᱩᱜ, ᱮᱸᱰᱮᱠᱷᱟᱱ ᱫᱚ ᱩᱱᱤᱭᱟᱜ ᱡᱟᱦᱟᱸ ᱦᱤᱡᱩᱜ ᱥᱮᱱᱚᱜ ᱨᱮᱭᱟᱜ ᱵᱷᱟᱲᱟ ᱠᱚ ᱱᱚᱣᱟ ᱵᱮᱭᱟᱨ ᱦᱩᱭᱩᱜᱼᱟ, ᱯᱞᱟᱥ ᱩᱱᱤᱭᱟᱜ ᱡᱟᱦᱟᱸ ᱫᱤᱱᱟᱹᱢ ᱫᱤᱱ ᱨᱮᱭᱟᱜ ᱡᱟᱦᱟᱸ ᱡᱚᱢ ᱧᱩ ᱠᱚᱨᱮᱱᱟᱜ ᱠᱷᱚᱨᱚᱪ ᱠᱚ, ᱦᱳᱭ᱾ ᱚᱱᱟ ᱥᱟᱶᱛᱮ ᱥᱟᱢᱛᱷᱤᱝ ᱠᱤᱪᱷᱩ ᱠᱷᱚᱨᱚᱪ ᱠᱚᱦᱚᱸ ᱚᱱᱟ ᱫᱚ ᱮᱢᱚᱜ ᱜᱟᱱᱚᱜᱼᱟ᱾ ᱡᱚᱛᱷᱟᱥᱟᱫᱷᱭᱚ ᱞᱤᱧ ᱪᱮᱥᱴᱟᱭᱟ᱾ ᱟᱪᱪᱷᱟ, ᱟᱪᱪᱷᱟ᱾ ᱡᱟᱦᱟᱸ ᱛᱤᱱᱟᱹᱜ ᱥᱟᱺᱜᱤᱧ ᱠᱷᱚᱱ ᱦᱮᱡ ᱞᱮᱠᱷᱟᱱ ᱩᱱᱤᱭᱟᱜ ᱵᱷᱟᱲᱟ ᱠᱚᱫᱚ ᱵᱮᱭᱟᱨ ᱦᱩᱭᱩᱜᱼᱟ, ᱡᱚᱢ ᱧᱩ ᱠᱚ ᱵᱮᱭᱟᱨ ᱦᱩᱭᱩᱜᱼᱟ, ᱥᱟᱶᱛᱮ ᱢᱤᱱᱤᱢᱟᱢ ᱢᱤᱫᱴᱮᱡ ᱦᱟᱛ ᱠᱷᱚᱨᱚᱪ ᱦᱚᱸ ᱵᱮᱭᱟᱨ ᱦᱩᱭᱩᱜᱼᱟ᱾ ᱟᱪᱪᱷᱟ, ᱛᱟᱦᱚᱞᱮ ᱱᱚᱰᱮ ᱡᱟᱦᱟᱸᱭ ᱦᱟᱸᱜ ᱟᱵᱮᱱ ᱱᱚᱣᱟ ᱵᱞᱟᱰ ᱰᱳᱱᱮᱴ ᱞᱟᱹᱜᱤᱫ ᱜᱚᱲᱚ ᱥᱟᱱᱟ ᱠᱚᱣᱟ, ᱮᱸᱰᱮᱠᱷᱟᱱ ᱡᱳᱜᱟᱡᱳᱜᱽ ᱱᱟᱢᱵᱟᱨ ᱫᱚ ᱪᱮᱫ ᱛᱟᱵᱮᱱ? ᱦᱮᱸ, ᱱᱟᱢᱵᱟᱨ ᱞᱤᱧ ᱮᱢᱚᱜᱚᱜᱼᱟ, ᱢᱤᱫᱴᱮᱱ ᱱᱟᱢᱵᱟᱨ ᱮᱱᱴᱨᱤ ᱵᱮᱱ᱾ ᱦᱮᱸ, ᱢᱟ ᱞᱟᱹᱭ ᱵᱮᱱ᱾ 8942᱾ 8942᱾ 92᱾ 92᱾ 67᱾ 67᱾ 22᱾ 22᱾ ᱟᱪᱪᱷᱟ, ᱴᱷᱤᱠ ᱜᱮᱭᱟ, ᱱᱚᱣᱟ ᱦᱟᱸᱜ ᱪᱮᱱᱮᱞ ᱢᱟᱨᱯᱷᱚᱛ ᱨᱮ ᱥᱠᱨᱤᱱ ᱨᱮ ᱦᱟᱸᱜ ᱛᱟᱦᱮᱱᱟ᱾ ᱟᱪᱪᱷᱟ, ᱜᱚᱢᱠᱮ, ᱟᱹᱞᱤᱧ ᱴᱷᱮᱱᱟᱜ ᱟᱸᱥ ᱫᱚ ᱪᱮᱫ ᱱᱚᱣᱟ ᱜᱮ ᱛᱟᱦᱮᱸ ᱠᱟᱱ ᱛᱟᱵᱮᱱᱟ? ᱦᱮᱸ, ᱟᱹᱞᱤᱧᱟᱜ ᱟᱸᱥ ᱫᱚ ᱱᱚᱣᱟ ᱜᱮ, ᱟᱵᱮᱱ ᱡᱮᱦᱮᱛᱩ ᱢᱤᱫᱴᱮᱱ ᱤᱭᱩᱴᱤᱭᱩᱵ ᱪᱮᱱᱮᱞ ᱵᱮᱱ ᱪᱟᱞᱟᱣᱟ, ᱫᱤᱥᱚᱢ ᱦᱚᱲ ᱟᱵᱮᱱᱟᱜ ᱤᱭᱩᱴᱤᱭᱩᱵ ᱪᱮᱱᱮᱞ ᱨᱮ ᱟᱹᱰᱤ ᱨᱚᱠᱚᱢ ᱠᱷᱚᱵᱨᱟ ᱠᱷᱚᱵᱚᱨ ᱠᱚ ᱧᱮᱞᱟ, ᱚᱱᱟ ᱞᱮᱠᱟᱛᱮ ᱟᱹᱞᱤᱧᱟᱜ ᱚᱱᱟ ᱫᱩᱠ ᱨᱮᱭᱟᱜ ᱠᱷᱚᱵᱚᱨ ᱦᱚᱸ ᱟᱵᱮᱱᱟᱜ ᱤᱭᱩᱴᱤᱭᱩᱵ ᱪᱮᱱᱮᱞ ᱛᱟᱞᱟᱛᱮ ᱫᱤᱥᱚᱢ ᱦᱚᱲ ᱛᱟᱞᱟᱨᱮ ᱯᱟᱥᱱᱟᱣ ᱥᱟᱱᱟᱭᱮᱫ ᱞᱤᱧᱟ᱾ ᱟᱨ ᱱᱚᱣᱟ ᱯᱟᱥᱱᱟᱣ ᱥᱟᱱᱟᱭᱮᱫ ᱞᱤᱧᱟ ᱱᱚᱣᱟ ᱠᱟᱨᱚᱱ ᱛᱮᱜᱮ, ᱫᱤᱥᱚᱢ ᱦᱚᱲ ᱠᱷᱚᱵᱚᱨ ᱠᱚ ᱧᱟᱢ ᱞᱮᱠᱷᱟᱱ ᱟᱵᱚ ᱠᱚ ᱢᱩᱫᱽᱨᱮ ᱜᱚᱲᱚ ᱞᱟᱹᱜᱤᱫ ᱢᱤᱫ ᱵᱟᱨ ᱦᱚᱲ ᱠᱚ ᱦᱮᱡ ᱞᱮᱱᱠᱷᱟᱱ ᱫᱚ ᱠᱷᱩᱵᱮᱭ ᱵᱷᱟᱹᱞᱤ ᱠᱚᱜᱼᱟ᱾ ᱟᱹᱞᱤᱧᱟᱜ ᱟᱸᱥ ᱫᱚ ᱱᱤᱭᱟᱹ ᱜᱮ᱾ ᱟᱪᱪᱷᱟ, ᱟᱪᱪᱷᱟ, ᱴᱷᱤᱠ ᱜᱮᱭᱟ᱾ ᱟᱹᱞᱤᱧ ᱦᱚᱸ ᱱᱚᱣᱟ ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱫᱚ ᱫᱤᱥᱚᱢ ᱦᱚᱲ ᱴᱷᱮᱱ ᱞᱤᱧ ᱯᱟᱥᱱᱟᱣᱟ, ᱟᱨ ᱫᱤᱥᱚᱢ ᱦᱚᱲ ᱡᱟᱦᱟᱸᱭ ᱠᱚ ᱜᱟᱛᱮ ᱠᱚ ᱢᱮᱱᱟᱜ ᱵᱚᱱᱟ, ᱱᱚᱣᱟ ᱪᱮᱱᱮᱞ ᱥᱟᱞᱟᱜ ᱦᱟᱨ ᱫᱤᱱ ᱡᱚᱯᱲᱟᱣ ᱢᱮᱱᱟᱜ ᱵᱚᱱᱟ, ᱟᱵᱚ ᱡᱟᱦᱟᱸᱭ ᱠᱚ ᱡᱩᱫᱤ AB positive blood group ᱠᱟᱱ ᱛᱟᱵᱚᱱᱟ, ᱮᱸᱰᱮᱠᱷᱟᱱ ᱫᱟᱭᱟ ᱠᱟᱛᱮᱫ ᱱᱩᱭ ᱡᱟᱦᱟᱸᱭ ᱥᱩᱵᱤᱛᱟ ᱥᱚᱨᱮᱱ ᱱᱤᱛᱚᱜ ᱯᱮᱥᱮᱱᱴ ᱢᱮᱱᱟᱭᱟ, ᱠᱟᱨᱚᱱ AB positive ᱡᱟᱦᱟᱸ ᱵᱞᱟᱰ ᱜᱨᱩᱯ, ᱱᱚᱣᱟ ᱧᱟᱢ ᱫᱚ ᱮᱠᱴᱩ ᱟᱹᱰᱤ ᱢᱩᱥᱠᱤᱞ ᱧᱚᱜ ᱜᱮᱭᱟ᱾ ᱚᱱᱟᱛᱮ ᱱᱚᱣᱟ ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱ ᱥᱟᱱᱟᱢ ᱜᱟᱛᱮ ᱠᱚᱴᱷᱮᱱ ᱱᱮᱦᱚᱨ ᱡᱮ ᱡᱟᱦᱟᱸᱭ ᱠᱚ ᱱᱚᱣᱟ ᱜᱨᱩᱯ ᱢᱮᱱᱟᱜ ᱠᱷᱟᱱ ᱰᱳᱱᱮᱴ ᱞᱟᱹᱜᱤᱫ ᱵᱚᱱ ᱞᱟᱦᱟ ᱦᱤᱡᱩᱜ ᱢᱟ᱾ ᱥᱟᱶᱛᱮ ᱱᱚᱣᱟ ᱵᱷᱤᱰᱤᱭᱳ ᱟᱹᱰᱤ ᱛᱮᱫ ᱵᱚᱱ ᱥᱮᱭᱟᱨ ᱢᱟ, ᱡᱟᱛᱮ ᱚᱱᱠᱟᱱ ᱫᱚᱭᱟᱞᱩ ᱵᱮᱠᱛᱤ ᱥᱮᱫ ᱥᱮᱴᱮᱨᱚᱜ ᱢᱟ, ᱡᱟᱦᱟᱸᱭ ᱠᱚ ᱱᱩᱭ ᱥᱩᱵᱤᱛᱟ ᱥᱚᱨᱮᱱ ᱞᱟᱹᱜᱤᱫ ᱵᱞᱟᱰ ᱰᱳᱱᱮᱴ ᱠᱚ ᱫᱟᱲᱮᱭᱟᱜ ᱢᱟ᱾ ᱜᱚᱝᱠᱮ, ᱦᱮᱞᱳ᱾ ᱦᱳᱭ, ᱢᱟ ᱞᱟᱹᱭ ᱵᱮᱱ᱾ ᱟᱨ ᱢᱤᱫᱴᱟᱝ ᱠᱟᱛᱷᱟ ᱟᱹᱞᱤᱧ ᱢᱮᱢᱮᱱ ᱥᱟᱱᱟᱭᱮᱫ ᱞᱤᱧᱟᱹ᱾ ᱦᱳᱭ, ᱢᱮᱱ ᱵᱮᱱ᱾ ᱡᱮ ᱛᱤᱦᱤᱧ ᱱᱚᱜᱼᱚᱭ AB positive blood group ᱨᱮᱱ ᱰᱳᱱᱟᱨ ᱠᱚ ᱵᱟ AB positive blood, ᱱᱚᱣᱟ ᱫᱚ ᱵᱟᱸᱠᱩᱲᱟ ᱨᱮᱭᱟᱜ ᱡᱟᱦᱟᱸ ᱵᱟᱸᱠᱩᱲᱟ ᱥᱚᱱᱢᱤᱞᱚᱱᱤ ᱢᱮᱰᱤᱠᱮᱞ ᱠᱚᱞᱮᱡᱽ ᱦᱚᱥᱯᱤᱴᱟᱞ, ᱚᱸᱰᱮᱱᱟᱜ ᱡᱟᱦᱟᱸ ᱵᱞᱟᱰ ᱵᱮᱝᱠ ᱮᱵᱚᱝ ᱯᱩᱨᱩᱞᱤᱭᱟᱹ ᱫᱮᱵᱮᱱ ᱢᱟᱦᱟᱛᱚ ᱥᱚᱫᱚᱨ ᱦᱚᱥᱯᱤᱴᱟᱞ ᱨᱮ ᱡᱟᱦᱟᱸ ᱵᱞᱟᱰ ᱵᱮᱝᱠ, ᱵᱟᱱᱟᱨ ᱵᱞᱟᱰ ᱵᱮᱝᱠ ᱨᱮᱜᱮ ᱠᱤᱪᱷᱩ ᱫᱤᱱ ᱫᱷᱚᱨᱮ AB positive blood ᱨᱮᱭᱟᱜ ᱨᱤᱯᱳᱨᱴ ᱦᱟᱛᱟᱣ ᱦᱩᱭᱩᱜ ᱠᱟᱱᱟ, ᱚᱱᱟ ᱨᱮᱱᱟᱜ ᱥᱟᱯᱞᱟᱭ ᱫᱚ ᱠᱷᱩᱵ ᱠᱚᱢ ᱜᱮᱭᱟ, ᱠᱷᱩᱵ ᱥᱟᱢᱟᱱᱱᱚ ᱜᱮᱭᱟ᱾ ᱟᱨ ᱚᱱᱟ ᱨᱮᱱᱟᱜ ᱪᱟᱦᱤᱫᱟ ᱛᱩᱞᱚᱱᱟ ᱨᱮ ᱡᱳᱜᱟᱱ ᱵᱟᱹᱱᱩᱜᱼᱟ᱾ ᱚᱱᱟ ᱞᱮᱠᱟᱛᱮ ᱟᱹᱞᱤᱧ ᱱᱤᱭᱟᱹ ᱵᱟᱰᱟᱭ ᱥᱟᱱᱟ ᱞᱤᱧᱟᱹ ᱡᱮ, ᱵᱟ ᱱᱤᱭᱟᱹ ᱵᱟᱰᱟᱭ ᱦᱚᱪᱚ ᱥᱟᱱᱟ ᱞᱤᱧᱟᱹ ᱡᱮ AB positive ᱨᱮᱱ ᱵᱞᱟᱰ ᱜᱨᱩᱯ ᱨᱮᱱ ᱦᱚᱲ ᱫᱚ ᱟᱹᱰᱤ ᱞᱟᱹᱠᱛᱤᱭᱟᱱᱟᱜ ᱵᱞᱟᱰ ᱜᱨᱩᱯ ᱟᱱ ᱦᱚᱲ ᱠᱟᱱᱟ ᱠᱚ᱾ ᱪᱮᱫᱟᱜ ᱱᱩᱠᱩ ᱚᱠᱚᱭ ᱥᱟᱞᱟᱜ ᱚᱞᱴᱟᱨᱱᱮᱴ ᱵᱟᱭ ᱜᱟᱱᱚᱜᱼᱟ, ᱮᱠᱥᱪᱮᱧᱡᱽ ᱵᱟᱭ ᱜᱟᱱᱚᱜᱼᱟ? ᱦᱳᱭ ᱥᱮ, ᱛᱟᱦᱚᱞᱮ AB positive blood group ᱨᱮᱱᱟᱜ ᱡᱟᱦᱟᱸ ᱛᱤᱱᱟᱹᱜ ᱫᱤᱥᱚᱢ ᱦᱚᱲ ᱵᱷᱤᱛᱤᱨ ᱡᱟᱦᱟᱸ ᱛᱤᱱᱟᱹᱜ ᱵᱞᱟᱰ ᱠᱮᱴᱟᱜᱚᱨᱤ ᱨᱮᱱ ᱦᱮᱱᱟᱜ ᱠᱚᱣᱟ, ᱚᱱᱟ ᱠᱮᱴᱟᱜᱚᱨᱤ ᱨᱮᱱ ᱱᱩᱠᱩ ᱠᱚ ᱯᱟᱨᱚᱥᱯᱚᱨᱤᱠ ᱢᱤᱫᱴᱟᱝ ᱟᱠᱚᱣᱟᱜ ᱢᱤᱫᱴᱟᱝ ᱠᱳᱚᱯᱟᱨᱮᱥᱚᱱ ᱛᱟᱦᱮᱱ ᱠᱷᱟᱱ, ᱡᱳᱜᱟᱡᱳᱜᱽ ᱛᱟᱦᱮᱱ ᱠᱷᱟᱱ ᱠᱷᱩᱵᱮᱭ ᱵᱷᱟᱞᱤᱜᱼᱟ᱾ ᱟᱪᱪᱷᱟ, ᱟᱪᱪᱷᱟ, ᱟᱪᱪᱷᱟ᱾ ᱪᱮᱫᱟᱜ ᱱᱚᱣᱟ ᱢᱤᱫᱴᱟᱝ ᱜᱨᱩᱯ, ᱟᱠᱚ ᱢᱚᱫᱽᱫᱷᱮ ᱨᱮ ᱢᱤᱫᱴᱟᱝ ᱜᱨᱩᱯ ᱠᱚ ᱵᱮᱱᱟᱣ ᱞᱮᱠᱷᱟᱱ ᱠᱷᱩᱵᱮᱭ ᱵᱷᱟᱞᱤᱜᱼᱟ᱾ ᱯᱟᱨᱚᱥᱯᱚᱨᱤᱠ ᱡᱟᱦᱟᱸ ᱛᱤᱥᱚᱜ ᱦᱚᱸᱜᱼᱚ ᱱᱚᱝᱠᱟᱱ ᱠᱷᱮᱛᱨᱮ ᱨᱮ ᱜᱚᱲᱚ ᱜᱚᱯᱚᱲᱚ ᱨᱮ ᱟᱹᱰᱤ ᱥᱩᱵᱤᱫᱷᱟ ᱢᱮᱱᱟᱜᱼᱟ᱾ ᱟᱪᱪᱷᱟ, ᱟᱪᱪᱷᱟ᱾ ᱟᱫᱚ ᱚᱱᱟ ᱪᱤᱠᱟᱹ ᱟᱹᱞᱤᱧ ᱱᱤᱛᱚᱜ ᱱᱚᱣᱟ ᱞᱤᱧ ᱚᱱᱩᱵᱷᱚᱵᱚᱜᱼᱟ ᱡᱮ ᱱᱚᱝᱠᱟ ᱦᱩᱱᱟᱹᱝ ᱢᱟᱲᱟᱝ ᱵᱟᱲᱟᱭ ᱛᱟᱦᱮᱱ ᱠᱷᱟᱱ ᱯᱟᱨᱚᱥᱯᱚᱨᱤᱠ ᱜᱚᱲᱚ ᱜᱚᱯᱚᱲᱚ ᱫᱚ ᱚᱵᱚᱥᱥᱳᱭ ᱧᱟᱢ ᱠᱚᱜᱼᱟ᱾ ᱛᱟᱭᱚᱢ ᱫᱟᱨᱟᱢ ᱫᱤᱱ ᱨᱮ ᱟᱹᱞᱤᱧ ᱱᱤᱭᱟᱹ ᱞᱤᱧ ᱟᱥᱚᱜᱼᱟ, ᱡᱟᱦᱟᱸᱭ ᱡᱟᱦᱟᱸ ᱛᱤᱥᱚᱜ ᱨᱮᱦᱚᱸ ᱱᱚᱣᱟ ᱵᱞᱟᱰ ᱜᱨᱩᱯ ᱨᱮᱱ ᱦᱚᱲ ᱡᱟᱦᱟᱸ ᱞᱮᱠᱟᱨᱮ ᱡᱩᱫᱤ ᱱᱚᱣᱟ ᱵᱞᱟᱰ ᱞᱟᱹᱠᱛᱤᱜ ᱛᱟᱭᱟ, ᱮᱸᱰᱮᱠᱷᱟᱱ ᱫᱚ ᱱᱚᱝᱠᱟ ᱥᱚᱢᱚᱥᱥᱟ ᱨᱮᱫᱚ ᱵᱟᱭ ᱧᱩᱨᱩᱜᱼᱟ, ᱡᱟᱦᱟᱸ ᱞᱮᱠᱟ ᱟᱹᱞᱤᱧ ᱥᱚᱢᱚᱥᱥᱟ ᱨᱮᱞᱤᱧ ᱧᱩᱨ ᱟᱠᱟᱱᱟ᱾ ᱟᱪᱪᱷᱟ, ᱟᱪᱪᱷᱟ, ᱟᱪᱪᱷᱟ᱾ ᱱᱚᱣᱟ ᱠᱟᱛᱷᱟ ᱦᱚᱸ ᱟᱵᱮᱱᱟᱜ ᱪᱮᱱᱮᱞ ᱛᱟᱞᱟᱛᱮ ᱫᱤᱥᱚᱢ ᱦᱚᱲ ᱠᱚ ᱵᱟᱰᱟᱭ ᱦᱚᱪᱚ ᱞᱟᱭ ᱠᱷᱟᱱ ᱫᱚ ᱟᱹᱞᱤᱧᱟᱜ ᱢᱚᱱᱮ ᱫᱚᱭ ᱢᱮᱱᱟ ᱟᱹᱰᱤ ᱵᱮᱥ ᱠᱚᱜᱼᱟ᱾ ᱴᱷᱤᱠ ᱜᱮᱭᱟ, ᱟᱵᱮᱱᱟᱜ ᱱᱚᱣᱟ ᱡᱟᱦᱟᱸ ᱫᱩᱠ ᱠᱷᱚᱵᱚᱨ ᱫᱤᱥᱚᱢ ᱦᱚᱲ ᱛᱟᱞᱟ ᱨᱮᱞᱤᱧ ᱯᱟᱥᱱᱟᱣᱟ, ᱡᱚᱛᱚ ᱥᱟᱦᱟᱡᱽᱡᱚ᱾